ᱟᱨ ᱟᱵᱚᱣᱟᱜ ᱢᱚᱭᱩᱨᱵᱷᱚᱸᱡᱽ ᱥᱴᱮᱴ ᱫᱚ 1949 ᱢᱟᱹᱥᱤᱭᱟ ᱡᱟᱱᱩᱣᱟᱨᱤ 1 ᱛᱟᱹᱨᱤᱠᱷ ᱠᱚ ᱢᱮᱥᱟ ᱟᱠᱟᱫᱼᱟ᱾ ᱟᱨ ᱩᱱᱤ ᱵᱚ ᱩᱭᱦᱟᱹᱨᱮ ᱢᱟ, ᱡᱟᱦᱟᱸᱭ ᱫᱚ ᱥᱩᱱᱟᱨᱟᱢ ᱥᱚᱨᱮᱱ, ᱵᱷᱩᱨᱠᱟᱹ ᱟᱹᱯᱤᱞ᱾ ᱯᱩᱭᱞᱩ ᱨᱮ ᱥᱟᱱᱟᱢ ᱠᱚ ᱡᱚᱦᱟᱨ, ᱤᱧ ᱜᱮ ᱨᱚᱵᱤ ᱦᱟᱸᱥᱫᱟ, ᱳᱰᱤᱥᱟ ᱯᱚᱱᱚᱛ, ᱢᱚᱸᱡᱽ ᱫᱤᱥᱚᱢ, ᱥᱟᱨᱚᱥᱠᱚᱬᱟ ᱵᱞᱚᱠ, ᱵᱟᱜᱽᱵᱩᱲᱟ ᱡᱤᱯᱤ ᱠᱷᱚᱱ ᱱᱚᱣᱟ ᱵᱷᱤᱰᱤᱭᱳ ᱫᱚᱯᱮ ᱧᱮᱞ ᱫᱟᱲᱮᱭᱟᱜ ᱠᱟᱱᱟ᱾ ᱟᱨ ᱛᱮᱦᱮᱧ ᱫᱚ ᱟᱹᱰᱤ ᱢᱟᱨᱟᱝ ᱩᱫᱽᱫᱮᱥ ᱟᱹᱜᱩ ᱠᱟᱛᱮ ᱤᱧ ᱦᱮᱡ ᱟᱠᱟᱱ ᱛᱟᱵᱚᱱᱟ᱾ ᱱᱚᱣᱟ ᱵᱷᱤᱰᱤᱭᱳ ᱛᱟᱵᱚᱱ ᱧᱮᱞ ᱯᱮ, ᱟᱸᱡᱚᱢ ᱯᱮ ᱟᱨ ᱩᱭᱦᱟᱹᱨ ᱛᱟᱵᱚᱱ ᱯᱮ, ᱥᱟᱹᱨᱤ ᱥᱮ ᱠᱷᱟᱹᱞᱤ᱾ ᱢᱟᱲᱟᱝ ᱢᱤᱫᱴᱤᱡ ᱵᱷᱤᱰᱤᱭᱳ ᱯᱮ ᱧᱮᱞ ᱟᱠᱟᱫ ᱛᱟᱵᱚᱱᱟ᱾ ᱟᱨ ᱚᱱᱟ ᱵᱷᱤᱰᱤᱭᱳ ᱨᱮ ᱵᱚᱸᱜᱟ ᱵᱩᱨᱩ ᱴᱷᱮᱱ ᱱᱮᱦᱚᱨ ᱦᱩᱭ ᱞᱮᱱᱟ, ᱢᱟᱨᱟᱝ ᱵᱩᱨᱩ ᱡᱟᱦᱮᱨ ᱟᱭᱳ ᱴᱷᱮᱱ ᱱᱮᱦᱚᱨ ᱦᱩᱭ ᱞᱮᱱᱟ, ᱡᱮᱢᱚᱱ ᱱᱟᱯᱟᱭ ᱛᱮᱠᱚ ᱥᱮᱴᱮᱨᱚᱜ ᱢᱟ ᱫᱤᱞᱞᱤ, ᱨᱟᱥᱴᱨᱚᱯᱚᱛᱤ ᱟᱭᱳ ᱴᱷᱮᱱ, ᱫᱨᱚᱯᱚᱫᱤ ᱢᱩᱨᱢᱩ᱾ ᱯᱟᱞᱮ ᱢᱚᱱᱮᱨᱮ ᱦᱤᱡᱩᱜ ᱠᱟᱱᱟ, ᱪᱮᱫᱟᱜ ᱵᱟᱨᱤᱯᱟᱫᱟ ᱠᱷᱚᱱ ᱫᱤᱞᱞᱤ ᱠᱚ ᱛᱟᱲᱟᱢᱮᱜᱼᱟ, ᱪᱮᱫ ᱠᱷᱟᱹᱛᱤᱨ? ᱛᱚᱵᱮᱧ ᱞᱟᱹᱭᱟ ᱟᱯᱮ ᱠᱟᱱᱟ, ᱟᱸᱡᱚᱢ ᱛᱟᱵᱚᱱ ᱯᱮ ᱥᱟᱱᱟᱢ ᱦᱚᱲ ᱠᱚ᱾ ᱟᱵᱚᱣᱟᱜ ᱢᱤᱫᱴᱤᱡ, ᱢᱟᱱᱮ, ᱤᱝᱨᱮᱡᱽ ᱥᱟᱥᱚᱱ ᱠᱟᱞ ᱨᱮᱫᱚ ᱟᱵᱚᱣᱟᱜ ᱢᱤᱫᱴᱤᱡ ᱢᱚᱭᱩᱨᱵᱷᱚᱸᱡᱽ ᱢᱤᱫᱴᱤᱡ ᱥᱴᱮᱴ ᱛᱟᱦᱮᱸ ᱠᱟᱱᱟ᱾ ᱢᱟᱱᱮ, ᱟᱵᱚᱣᱟᱜ ᱡᱚᱛᱚ ᱯᱷᱮᱥᱤᱞᱤᱴᱤ ᱛᱟᱦᱮᱸ ᱠᱟᱱᱟ᱾ ᱢᱟᱱᱮ, ᱢᱚᱭᱩᱨᱵᱷᱚᱸᱡᱽ ᱫᱚ ᱳᱰᱤᱥᱟ ᱥᱟᱞᱟᱜ ᱦᱚᱸ ᱵᱟᱭ ᱢᱮᱥᱟ ᱞᱮᱱᱟ, ᱥᱮ ᱚᱠᱟ ᱵᱮᱝᱜᱚᱞ ᱥᱟᱞᱟᱜ ᱦᱚᱸ ᱵᱟᱭ ᱢᱮᱥᱟ ᱟᱠᱟᱱᱟ, ᱥᱮ ᱡᱷᱟᱲᱠᱷᱚᱸᱰ ᱥᱟᱞᱟᱜ ᱵᱟᱭ ᱢᱮᱥᱟ ᱟᱠᱟᱱᱟ᱾ ᱟᱵᱚ ᱢᱤᱫᱴᱤᱡ ᱥᱴᱮᱴ ᱛᱟᱦᱮᱸ ᱠᱟᱱᱟ, ᱢᱤᱫᱴᱤᱡ ᱨᱟᱡᱽᱡᱚ ᱛᱟᱦᱮᱸ ᱠᱟᱱᱟ᱾ ᱢᱚᱭᱩᱨᱵᱷᱚᱸᱡᱽ ᱫᱚ ᱟᱵᱚᱣᱟᱜ ᱥᱴᱮᱴ ᱛᱟᱦᱮᱸ ᱠᱟᱱᱟ, ᱚᱱᱟ ᱠᱚ ᱨᱮᱡ ᱟᱠᱟᱫ ᱵᱚᱱᱟ᱾ ᱚᱱᱟ ᱞᱟᱹᱜᱤᱫ ᱛᱮ ᱛᱮᱦᱮᱧ ᱢᱟᱥᱟ ᱟᱨᱢᱤᱱᱤ ᱯᱨᱮᱥᱤᱰᱮᱱᱴ ᱥᱩᱠᱞᱟᱞ ᱢᱟᱱᱰᱤ ᱫᱟᱫᱟ ᱛᱤᱠᱤᱱ ᱟᱹᱰᱤ ᱟᱹᱰᱤ ᱥᱟᱨᱦᱟᱣ ᱤᱧ ᱮᱢᱟ ᱠᱤᱱ ᱠᱟᱱᱟ᱾ ᱩᱱ ᱢᱟᱨᱟᱝ ᱯᱚᱫᱚᱠᱷᱮᱯ ᱤᱫᱤ ᱠᱟᱛᱮᱫ ᱟᱹᱠᱤᱱ ᱛᱮᱦᱮᱧ ᱵᱟᱨᱤᱯᱟᱫᱟ ᱠᱷᱚᱱᱟᱜ ᱫᱤᱞᱞᱤ ᱠᱤᱱ ᱯᱚᱫᱚᱡᱟᱛᱨᱟᱭᱮᱫᱼᱟ, ᱟᱵᱚ ᱠᱚ ᱞᱟᱹᱜᱤᱫ ᱜᱮ, ᱟᱜᱟᱢ ᱫᱤᱱ ᱞᱟᱹᱜᱤᱫ᱾ ᱟᱨ ᱟᱹᱠᱤᱱ ᱥᱟᱶᱛᱮ ᱡᱟᱦᱟᱸ ᱢᱮᱱᱟᱜ ᱠᱚᱣᱟ, ᱩᱱᱠᱩ ᱦᱚᱸ ᱟᱹᱞᱤᱧ ᱯᱟᱦᱴᱟ ᱥᱮᱫ ᱠᱷᱚᱱᱟᱜ ᱟᱹᱰᱤ ᱟᱹᱰᱤ ᱥᱟᱨᱦᱟᱣ, ᱜᱩᱱᱢᱟᱱ ᱡᱚᱦᱟᱨ᱾ ᱛᱮᱦᱮᱧ ᱡᱩᱫᱤ ᱟᱵᱚᱣᱟᱜ ᱡᱩᱫᱤ ᱨᱟᱡᱽᱡᱚ ᱛᱟᱦᱮᱸ ᱠᱚᱜᱼᱟ, ᱛᱚᱵᱮ ᱠᱷᱟᱱ ᱟᱵᱚ ᱫᱚ ᱟᱹᱰᱤᱜᱟᱱ ᱯᱷᱮᱥᱤᱞᱤᱴᱤ ᱵᱚᱱ ᱧᱟᱢ ᱠᱮᱭᱟ᱾ ᱟᱵᱚᱭᱤᱡ ᱦᱚᱲ ᱜᱮ ᱦᱩᱱᱟᱹᱝ ᱢᱩᱠᱷᱭᱚᱢᱚᱱᱛᱨᱤ ᱦᱩᱭ ᱫᱟᱲᱮ ᱠᱚᱜᱼᱟᱭ, ᱟᱨ ᱟᱵᱚᱨᱮᱱ ᱦᱚᱲ ᱜᱮ ᱠᱚ ᱛᱟᱦᱮᱸ ᱠᱚᱜᱼᱟ᱾ ᱛᱮᱦᱮᱧ ᱳᱰᱤᱥᱟ ᱥᱟᱞᱟᱜ ᱢᱮᱥᱟ ᱠᱟᱛᱮ ᱟᱵᱚ ᱟᱹᱰᱤ ᱡᱳᱨ ᱠᱚᱥᱴᱚ ᱵᱩᱡᱷᱟᱹᱜ ᱠᱟᱱᱟ, ᱟᱨ ᱪᱟᱹᱠᱨᱤ ᱵᱟᱹᱠᱨᱤ ᱦᱚᱸ ᱵᱟᱝ ᱧᱟᱢᱚᱜ ᱠᱟᱱᱟ᱾ ᱡᱩᱫᱤ ᱠᱚ ᱧᱟᱢᱮᱫ ᱨᱮᱦᱚᱸ, ᱟᱹᱰᱤ ᱠᱚᱥᱴᱚ ᱛᱮᱠᱚ ᱧᱟᱢᱮᱫᱼᱟ᱾ ᱟᱨ ᱟᱵᱚ ᱢᱚᱭᱩᱨᱵᱷᱚᱸᱡᱽ ᱨᱮᱱ ᱦᱚᱲ ᱠᱚ ᱵᱟᱦᱨᱮ ᱫᱤᱥᱚᱢ ᱠᱟᱹᱢᱤ ᱠᱚ ᱪᱟᱞᱟᱜ ᱠᱟᱱᱟ᱾ ᱟᱵᱚ ᱛᱤᱱ ᱚᱠᱛᱚ ᱛᱟᱦᱮᱸ ᱠᱟᱱᱟ ᱥᱴᱮᱴ, ᱩᱱ ᱡᱚᱠᱷᱚᱱ ᱫᱚ ᱟᱵᱚ, ᱢᱟᱱᱮ, ᱱᱚᱰᱮ ᱜᱮᱵᱚ ᱠᱟᱹᱢᱤ ᱠᱟᱛᱮ ᱵᱚ ᱪᱟᱞᱟᱜ ᱠᱟᱱ ᱛᱟᱦᱮᱸᱫ᱾ ᱛᱤᱥ ᱦᱤᱞᱳᱜ ᱠᱷᱚᱱ ᱟᱵᱚ ᱳᱰᱤᱥᱟ ᱥᱚᱨᱠᱟᱨ ᱥᱟᱞᱟᱜ ᱢᱮᱥᱟᱭᱮᱱᱟ, ᱟᱵᱚᱣᱟᱜ ᱥᱴᱮᱴ ᱰᱤᱥᱴᱨᱤᱠ ᱨᱮ ᱞᱮᱠᱷᱟᱭᱮᱱᱟ, ᱩᱱ ᱦᱤᱞᱳᱜ ᱠᱷᱚᱱ ᱟᱵᱚ ᱫᱚ ᱟᱹᱰᱤ ᱦᱚᱨᱚᱵᱚᱨᱚ ᱨᱮ ᱢᱮᱱᱟᱜ ᱵᱚᱱᱟ᱾ ᱩᱱᱠᱩ ᱫᱚᱠᱚ ᱮᱲᱮ ᱠᱮᱫ ᱵᱚᱱᱟ᱾ ᱩᱱᱠᱩ ᱠᱚ ᱢᱮᱛᱟ ᱵᱚᱱᱟ ᱡᱮ ᱱᱚᱰᱮ ᱢᱮᱥᱟᱜ ᱯᱮ ᱟᱨ ᱡᱚᱛᱚ ᱞᱮ ᱵᱩᱡᱷᱟᱹᱣ ᱛᱟᱯᱮᱭᱟ, ᱪᱟᱹᱠᱨᱤ ᱞᱮ ᱮᱢᱟ ᱯᱮᱭᱟ, ᱡᱚᱛᱚ ᱥᱩᱵᱤᱫᱷᱟ ᱦᱩᱭᱩᱜᱼᱟ, ᱢᱮᱱᱠᱷᱟᱱ ᱪᱮᱫ ᱦᱚᱸ ᱵᱟᱹᱱᱩᱜ ᱟᱹᱱᱤᱡ᱾ ᱴᱷᱤᱠ ᱥᱮ ᱥᱤᱠᱠᱷᱟ ᱥᱮ ᱥᱮᱵᱟ ᱪᱮᱫ ᱦᱚᱸ ᱵᱟᱭ ᱦᱩᱭᱩᱜ ᱠᱟᱱᱟ᱾ ᱟᱨ ᱟᱵᱚᱣᱟᱜ ᱢᱚᱭᱩᱨᱵᱷᱚᱸᱡᱽ ᱥᱴᱮᱴ ᱫᱚ 1949 ᱢᱟᱹᱥᱤᱭᱟ ᱡᱟᱱᱩᱣᱟᱨᱤ 1 ᱛᱟᱹᱨᱤᱠᱷ ᱠᱚ ᱢᱮᱥᱟ ᱟᱠᱟᱫᱼᱟ᱾ ᱤᱱᱟᱹ ᱦᱤᱞᱳᱜ ᱠᱷᱚᱱ ᱟᱵᱚᱣᱟᱜ ᱢᱚᱭᱩᱨᱵᱷᱚᱸᱡᱽ ᱥᱴᱮᱴ ᱫᱚ ᱢᱮᱥᱟ ᱟᱠᱟᱱᱟ᱾ ᱟᱨ ᱤᱱᱟᱹ ᱦᱤᱞᱳᱜ ᱠᱷᱚᱱ ᱜᱮ ᱟᱵᱚ ᱫᱚ ᱪᱮᱫ ᱦᱚᱸ ᱢᱟᱱᱮ ᱟᱹᱰᱤ ᱦᱚᱨᱚᱵᱚᱨᱚ ᱨᱮᱜᱮ ᱢᱮᱱᱟᱜ ᱵᱚᱱᱟ᱾ ᱚᱱᱠᱟ ᱠᱚ ᱮᱲᱮ ᱠᱮᱫ ᱵᱚᱱᱟ ᱡᱮ ᱱᱚᱣᱟ ᱞᱮ ᱮᱢᱟ ᱯᱮᱭᱟ, ᱱᱟᱣᱟ ᱞᱮ ᱮᱢᱟ ᱯᱮᱭᱟ, ᱱᱚᱣᱟ ᱞᱮ ᱠᱚᱨᱟᱣ ᱯᱮᱭᱟ, ᱱᱟᱣᱟ ᱞᱮ ᱠᱚᱨᱟᱣ ᱯᱮᱭᱟ, ᱢᱮᱱᱠᱷᱟᱱ ᱪᱮᱫ ᱦᱚᱸ ᱵᱟᱭ ᱪᱤᱠᱟᱹᱜ ᱠᱟᱱᱟ᱾ ᱟᱨ ᱯᱚᱱᱰᱤᱛ ᱢᱮᱰᱤᱠᱮᱞ ᱦᱚᱥᱯᱤᱴᱟᱞ ᱢᱮᱱᱟᱜᱼᱟ, ᱢᱮᱱᱠᱷᱟᱱ ᱚᱸᱰᱮ ᱵᱮᱥ ᱞᱮᱠᱟ ᱫᱚ ᱵᱟᱠᱚ ᱴᱨᱤᱴᱢᱮᱱᱴ ᱮᱫ ᱠᱚᱣᱟ᱾ ᱡᱩᱫᱤ ᱱᱟᱥᱮᱱᱟᱜ ᱮᱴᱠᱮᱴᱚᱬᱮ ᱦᱩᱭᱱᱟ, ᱥᱟᱝ ᱥᱟᱝ ᱵᱷᱩᱵᱽᱱᱮᱥᱚᱨ ᱠᱚ ᱵᱷᱮᱡᱟᱭᱮᱫ ᱠᱚᱣᱟ᱾ ᱡᱩᱫᱤ ᱟᱵᱚᱣᱟᱜ ᱡᱩᱫᱤ ᱨᱟᱡᱽᱡᱚ ᱛᱟᱦᱮᱸ ᱠᱚᱜᱼᱟ, ᱛᱚᱵᱮ ᱠᱷᱟᱱ ᱟᱵᱚ ᱱᱚᱰᱮ ᱜᱮᱵᱚᱱ ᱴᱨᱤᱴᱢᱮᱱᱴ ᱠᱚᱜᱼᱟ, ᱵᱮᱥ ᱵᱮᱥ ᱰᱚᱠᱴᱚᱨ ᱠᱚ ᱛᱟᱦᱮᱸ ᱠᱚᱜᱼᱟ᱾ ᱢᱮᱱᱠᱷᱟᱱ ᱱᱤᱛᱚᱜ ᱟᱵᱚ ᱚᱸᱰᱮ ᱠᱷᱚᱱ ᱵᱚ ᱮᱲᱮ ᱦᱚᱪᱚ ᱟᱠᱟᱱᱟ᱾ ᱱᱤᱛᱚᱜ ᱚᱱᱟ ᱫᱤᱱ ᱵᱚ ᱩᱭᱦᱟᱹᱨ ᱢᱟ, ᱟᱨ ᱩᱱᱤ ᱵᱚ ᱩᱭᱦᱟᱹᱨ ᱢᱟ, ᱡᱟᱦᱟᱸᱭ ᱫᱚ ᱥᱩᱱᱟᱨᱟᱢ ᱥᱚᱨᱮᱱ, ᱵᱷᱩᱨᱠᱟᱹ ᱟᱹᱯᱤᱞ, ᱵᱷᱚᱸᱡᱽᱵᱤᱨ ᱠᱚ ᱢᱮᱛᱟᱭ ᱠᱟᱱᱟ᱾ ᱩᱱᱤ ᱥᱟᱯᱲᱟᱣ ᱠᱟᱛᱮᱫ, ᱩᱱᱤ ᱩᱭᱦᱟᱹᱨ ᱟᱛᱮᱫ 1959 ᱢᱟᱹᱥᱤᱭᱟ ᱯᱷᱮᱵᱽᱨᱩᱣᱟᱨᱤ 6 ᱛᱟᱹᱨᱤᱠᱷ ᱦᱤᱞᱳᱜ ᱩᱱᱤ ᱜᱩᱰᱩᱨᱤᱭᱟᱹ ᱨᱮ ᱦᱚᱦᱚ ᱞᱮᱫᱼᱟ᱾ ᱚᱸᱰᱮ ᱟᱹᱰᱤᱜᱟᱱ ᱟᱹᱫᱤᱵᱟᱹᱥᱤ ᱠᱚ ᱦᱮᱡ ᱞᱮᱱᱟ᱾ ᱟᱵᱚᱣᱟᱜ ᱢᱟᱱᱮ ᱵᱷᱟᱥᱟ, ᱦᱟᱥᱟ ᱵᱟᱧᱪᱟᱣ ᱟᱨ ᱟᱵᱚᱣᱟᱜ ᱥᱴᱮᱴ ᱵᱟᱧᱪᱟᱣ ᱞᱟᱹᱜᱤᱫ ᱫᱩᱯᱲᱩᱵ ᱠᱤᱱ ᱦᱚᱦᱚ ᱞᱮᱫᱼᱟ᱾ ᱪᱤᱠᱟᱹᱛᱮ ᱟᱵᱚ ᱵᱚ ᱵᱟᱧᱪᱟᱣᱟ? ᱩᱱ ᱰᱷᱮᱨ ᱟᱹᱫᱤᱵᱟᱹᱥᱤ ᱠᱚ ᱦᱮᱡ ᱞᱮᱱᱟ, ᱟᱹᱰᱤᱜᱟᱱ ᱠᱚ ᱦᱮᱡ ᱞᱮᱱᱟ, ᱟᱹᱰᱤᱜᱟᱱ ᱵᱷᱤᱲ ᱞᱮᱱᱟ᱾ ᱢᱮᱱᱠᱷᱟᱱ ᱚᱸᱰᱮ ᱱᱚᱝᱠᱟᱱ ᱯᱚᱨᱤᱥᱛᱷᱤᱛᱤ ᱥᱮᱴᱮᱨ ᱮᱱᱟ, ᱵᱟᱹᱭ ᱵᱟᱹᱭᱛᱮ ᱟᱵᱚᱨᱮᱱ ᱟᱹᱫᱤᱵᱟᱹᱥᱤ ᱦᱚᱲ ᱫᱚᱠᱚ ᱜᱩᱡ ᱦᱚᱪᱚᱭᱮᱱᱟ᱾ ᱩᱱᱠᱩ ᱫᱚᱠᱚ ᱤᱪᱪᱷᱟᱹ ᱞᱮᱫᱼᱟ ᱟᱵᱚᱣᱟᱜ ᱦᱟᱥᱟ, ᱵᱷᱟᱥᱟ, ᱡᱟᱹᱛᱤ, ᱫᱷᱚᱨᱚᱢ ᱵᱚ ᱵᱟᱧᱪᱟᱣᱟ, ᱥᱟᱶᱛᱮ ᱟᱵᱚᱣᱟᱜ ᱨᱟᱡᱽᱡᱚ ᱵᱚ ᱵᱟᱧᱪᱟᱣᱟ, ᱢᱮᱱᱠᱷᱟᱱ ᱫᱚ ᱚᱱᱟ ᱵᱟᱝ ᱦᱩᱭ ᱫᱟᱲᱮᱭᱟᱜᱼᱟ, ᱜᱚᱡ ᱦᱚᱪᱚᱭᱮᱱᱟ ᱠᱚ᱾ ᱚᱱᱟᱜᱮ ᱫᱮᱞᱟ ᱵᱚᱱ ᱩᱭᱦᱟᱹᱨᱟ ᱚᱱᱟ ᱜᱩᱰᱩᱨᱤᱭᱟᱹ ᱟᱹᱛᱩ, ᱟᱨ ᱫᱮᱞᱟ ᱵᱚᱱ ᱪᱟᱞᱟᱜᱼᱟ ᱯᱷᱮᱵᱽᱨᱩᱣᱟᱨᱤ 6 ᱛᱟᱹᱨᱤᱠᱷ ᱦᱤᱞᱳᱜ᱾ ᱱᱮᱣᱛᱟ ᱛᱟᱦᱮᱱ ᱠᱟᱱᱟ ᱱᱚᱣᱟ ᱵᱷᱤᱰᱤᱭᱳ ᱛᱮ, ᱡᱮᱢᱚᱱ ᱡᱚᱛᱚ ᱦᱚᱲ ᱜᱮ ᱩᱱᱠᱩᱣᱟᱜ ᱩᱭᱦᱟᱹᱨ ᱵᱚ ᱯᱩᱨᱚᱱ ᱢᱟ᱾ ᱟᱨ ᱡᱟᱦᱟᱸ ᱠᱚ ᱪᱟᱞᱟᱜ ᱠᱟᱱᱟ ᱟᱵᱚᱨᱮᱱ ᱥᱩᱠᱞᱟᱞ ᱢᱟᱨᱰᱤ ᱫᱟᱫᱟ ᱛᱟᱠᱚ ᱥᱟᱶᱛᱮ ᱜᱚᱲᱚ ᱥᱚᱯᱚᱦᱚᱫ ᱠᱚ, ᱩᱱᱠᱩ ᱦᱚᱸ ᱵᱚ ᱩᱭᱦᱟᱹᱨ ᱠᱚᱢᱟ, ᱱᱟᱯᱟᱭ ᱛᱮᱠᱚ ᱥᱮᱴᱮᱨᱚᱜ ᱢᱟ, ᱦᱚᱨ ᱵᱤᱨ ᱠᱚᱨᱮ ᱡᱮᱱᱚ ᱮᱴᱠᱮᱴᱚᱬᱮ ᱟᱞᱚ ᱦᱩᱭᱩᱜ ᱢᱟ, ᱡᱮ ᱱᱟᱯᱟᱭ ᱛᱮᱜᱮ ᱟᱵᱚ ᱟᱵᱚᱣᱟᱜ ᱨᱟᱡᱽᱡᱚ ᱵᱚ ᱧᱟᱢ ᱨᱩᱣᱟᱹᱲ ᱢᱟ, ᱟᱵᱚᱣᱟᱜ ᱯᱷᱮᱥᱤᱞᱤᱴᱤ ᱱᱚᱰᱮ ᱦᱩᱭᱩᱜ ᱢᱟ᱾ ᱡᱩᱫᱤ ᱟᱵᱚ ᱢᱚᱭᱩᱨᱵᱷᱚᱸᱡᱽ ᱡᱩᱫᱤ ᱠᱟᱨᱠᱷᱟᱱᱟ ᱛᱟᱦᱮᱸ ᱠᱚᱜᱼᱟ, ᱛᱚᱵᱮ ᱠᱷᱟᱱ ᱟᱵᱚᱨᱮᱱ ᱦᱚᱲ ᱠᱚᱫᱚ ᱵᱟᱦᱨᱮ ᱠᱟᱹᱢᱤ ᱵᱟᱠᱚ ᱪᱟᱞᱟᱣ ᱠᱚᱜᱼᱟ᱾ ᱟᱨ ᱵᱟᱦᱨᱮ ᱠᱟᱹᱢᱤ ᱵᱚ ᱪᱟᱞᱟᱜ ᱠᱟᱱᱟ, ᱡᱟᱦᱟᱸᱭ ᱠᱚ ᱟᱹᱰᱤ ᱡᱳᱨ ᱵᱚ ᱦᱚᱨᱚᱵᱚᱨᱚᱜ ᱠᱟᱱᱟ᱾ ᱜᱚᱴᱟ ᱫᱚ ᱵᱟᱝ ᱨᱮᱦᱚᱸ, ᱮᱱᱛᱮ ᱨᱮᱦᱚᱸ ᱟᱹᱰᱤ ᱮᱴᱠᱮᱴᱚᱬᱮ ᱨᱮᱠᱚ ᱧᱩᱨᱩᱜ ᱠᱟᱱ ᱜᱮᱭᱟ᱾ ᱚᱠᱟᱨᱮ ᱯᱚᱭᱥᱟ ᱵᱟᱠᱚ ᱮᱢᱟ ᱠᱚ ᱠᱟᱱᱟ, ᱪᱮᱫ ᱵᱟᱠᱚ ᱮᱢᱟ ᱠᱚ ᱠᱟᱱᱟ᱾ ᱡᱩᱫᱤ ᱟᱵᱚᱣᱟᱜ ᱡᱩᱫᱤ ᱨᱟᱡᱽᱡᱚ ᱡᱩᱫᱤ ᱛᱟᱦᱮᱸ ᱠᱚᱜᱼᱟ ᱱᱚᱰᱮ ᱢᱚᱭᱩᱨᱵᱷᱚᱸᱡᱽ ᱨᱮ, ᱛᱚ ᱟᱹᱰᱤᱜᱟᱱ ᱯᱷᱮᱥᱤᱞᱤᱴᱤ ᱵᱚᱱ ᱧᱟᱢ ᱠᱮᱭᱟ ᱦᱩᱱᱟᱹᱝ᱾ ᱢᱮᱱᱠᱷᱟᱱ ᱱᱤᱛᱚᱜ ᱟᱵᱚ ᱪᱷᱩᱴᱟᱹᱣ ᱨᱮ ᱢᱮᱱᱟᱜ ᱵᱚᱱᱟ, ᱪᱤᱠᱟᱹ ᱛᱮᱵᱚᱱ ᱧᱟᱢ ᱨᱩᱣᱟᱹᱲᱟ, ᱚᱱᱟᱜᱮ ᱜᱚᱴᱟ ᱜᱮ ᱱᱚᱣᱟ ᱠᱟᱛᱷᱟ ᱵᱚ ᱯᱟᱥᱱᱟᱣ ᱢᱟ, ᱜᱚᱴᱟ ᱜᱮᱵᱚ ᱞᱟᱹᱭ ᱟᱠᱚ ᱢᱟ, ᱟᱨ ᱜᱚᱲᱚ ᱥᱚᱯᱚᱦᱚᱫ ᱵᱚ ᱮᱢᱟ ᱠᱚ ᱢᱟ, ᱟᱨ ᱥᱟᱯᱳᱨᱴ ᱨᱮᱵᱚ ᱛᱟᱦᱮᱱ ᱢᱟ᱾ ᱟᱵᱚ ᱱᱚᱰᱮ ᱛᱟᱦᱮᱸ ᱞᱮᱱᱟ ᱮᱭᱟᱨᱯᱳᱨᱴ ᱚᱢᱚᱨᱫᱟ, ᱚᱸᱰᱮ ᱦᱚᱸ ᱛᱤᱥ ᱠᱷᱚᱱ ᱢᱮᱥᱟᱭᱮᱱᱟ, ᱩᱱ ᱠᱷᱚᱱ ᱱᱚᱣᱟ ᱦᱚᱸ ᱛᱟᱵᱚᱱ ᱵᱚᱱᱫ ᱮᱱᱟ᱾ ᱡᱩᱫᱤ ᱟᱵᱚ ᱡᱩᱫᱤ ᱨᱟᱡᱽᱡᱚ ᱛᱟᱦᱮᱸ ᱠᱚᱜᱼᱟ, ᱛᱚᱵᱮ ᱠᱷᱟᱱ ᱱᱚᱣᱟ ᱮᱭᱟᱨᱯᱳᱨᱴ ᱛᱟᱵᱚᱱ ᱵᱟᱧᱪᱟᱣ ᱠᱚᱜᱼᱟ᱾ ᱢᱮᱱᱠᱷᱟᱱ ᱚᱱᱟ ᱠᱚ ᱵᱟᱹᱱᱩᱜ᱾ ᱛᱚᱵᱮ ᱟᱵᱚ ᱢᱚᱭᱩᱨᱵᱷᱚᱸᱡᱽ ᱨᱮ ᱯᱩᱱᱭᱟᱹ ᱠᱚᱞᱠᱟᱨᱠᱷᱟᱱᱟ ᱛᱟᱦᱮᱸ ᱞᱮᱱᱟ᱾ ᱡᱩᱫᱤ ᱚᱱᱟ ᱡᱩᱫᱤ ᱛᱟᱦᱮᱸ ᱠᱚᱜᱼᱟ ᱱᱤᱛᱚᱜ ᱛᱮ, ᱟᱵᱚᱨᱮᱱ ᱵᱟᱦᱨᱮ ᱦᱚᱲ, ᱟᱵᱚᱨᱮᱱ ᱟᱹᱫᱤᱵᱟᱹᱥᱤ ᱦᱚᱲ ᱵᱟᱦᱨᱮ ᱠᱟᱹᱢᱤ ᱵᱟᱠᱚ ᱪᱟᱞᱟᱣ ᱠᱚᱜᱼᱟ, ᱚᱸᱰᱮ ᱠᱚ ᱟᱹᱥᱩᱞ ᱠᱚᱜᱼᱟ᱾ ᱡᱩᱫᱤ ᱵᱟᱦᱨᱮ ᱠᱚ ᱪᱟᱞᱟᱜ ᱠᱟᱱᱟ, ᱚᱱᱛᱮ ᱨᱮᱦᱚᱸ ᱠᱚ ᱮᱴᱠᱮᱴᱚᱬᱮᱜ ᱠᱟᱱᱟ᱾ ᱡᱩᱫᱤ ᱱᱚᱰᱮ ᱛᱟᱦᱮᱸ ᱠᱚᱜ, ᱵᱟᱠᱚ ᱮᱴᱠᱮᱴᱚᱬᱮ ᱠᱚᱜᱼᱟ᱾ ᱵᱚᱦᱚᱲᱫᱟ ᱨᱮ ᱛᱟᱦᱮᱸ ᱞᱮᱱᱟ ᱠᱟᱸᱪᱚ ᱠᱟᱨᱠᱷᱟᱱᱟ, ᱡᱩᱫᱤ ᱱᱚᱣᱟ ᱛᱟᱦᱮᱸ ᱠᱚᱜᱼᱟ, ᱚᱱᱛᱮᱱ ᱠᱚ ᱟᱨᱟᱢ ᱥᱮ ᱦᱚᱲ ᱠᱚ ᱟᱹᱥᱩᱞ ᱫᱟᱲᱮᱭᱟᱜ ᱠᱮᱭᱟ᱾ ᱵᱟᱨᱤᱯᱟᱫᱟ ᱛᱟᱦᱮᱸ ᱞᱮᱱᱟ ᱥᱩᱛᱟ ᱜᱩᱸᱡᱤ, ᱱᱟᱦᱟᱜ ᱡᱟᱦᱟᱱᱟᱜ ᱠᱚ ᱛᱮᱭᱟᱨᱟ, ᱚᱱᱟ ᱛᱟᱦᱮᱸ ᱠᱟᱱᱟ, ᱜᱩᱸᱡᱤ ᱯᱷᱮᱠᱴᱨᱤ ᱛᱟᱦᱮᱸ ᱠᱟᱱᱟ᱾ ᱚᱱᱠᱟ ᱜᱮ ᱛᱟᱦᱮᱸ ᱞᱮᱱᱟ ᱠᱩᱞᱰᱤᱦᱟᱹ ᱨᱮ ᱛᱟᱦᱮᱸ ᱠᱟᱱᱟ, ᱯᱩᱱᱭᱟᱹ ᱛᱟᱦᱮᱸ ᱠᱟᱱᱟ, ᱟᱹᱰᱤ ᱫᱚ ᱵᱟᱹᱞᱤᱧ ᱩᱭᱦᱟᱹᱨᱮᱜᱼᱟ ᱱᱟᱦᱟᱜ᱾ ᱡᱩᱫᱤ ᱱᱚᱰᱮ ᱩᱱ ᱢᱟᱨᱟᱝ ᱢᱟᱨᱟᱝ ᱠᱚᱞᱠᱟᱨᱠᱷᱟᱱᱟ ᱡᱩᱫᱤ ᱢᱟᱱᱮ ᱛᱟᱦᱮᱸ ᱞᱮᱱᱟ, ᱡᱩᱫᱤ ᱠᱚ ᱵᱚᱱᱫ ᱠᱮᱭᱟ, ᱛᱚ ᱟᱵᱚ ᱫᱚ ᱚᱠᱟ ᱨᱮᱵᱚ ᱟᱹᱥᱩᱞᱚᱜᱼᱟ? ᱵᱟᱦᱨᱮ ᱠᱟᱹᱢᱤ ᱵᱚ ᱪᱟᱞᱟᱜ ᱠᱟᱱᱟ, ᱢᱮᱱᱠᱷᱟᱱ ᱟᱵᱚ ᱳᱰᱤᱥᱟ ᱥᱚᱨᱠᱟᱨ ᱪᱮᱫ ᱦᱚᱸ ᱵᱟᱭ ᱮᱢ ᱫᱟᱲᱮᱭᱟᱵᱚᱱ ᱠᱟᱱᱟ᱾ ᱡᱩᱫᱤ ᱟᱵᱚ ᱡᱩᱫᱤ ᱮᱠᱞᱟ ᱵᱚ ᱛᱟᱦᱮᱸ ᱠᱚᱜᱼᱟ, ᱢᱚᱭᱩᱨᱵᱷᱚᱸᱡᱽ ᱡᱩᱫᱤ ᱥᱴᱮᱴ ᱛᱟᱦᱮᱸ ᱠᱚᱜᱼᱟ, ᱟᱵᱚ ᱱᱚᱰᱮ ᱵᱚᱱ ᱧᱟᱢ ᱠᱮᱭᱟ ᱡᱚᱛᱚ ᱯᱷᱮᱥᱤᱞᱤᱴᱤ᱾ ᱟᱵᱚᱣᱟᱜ ᱥᱚᱢᱯᱚᱛᱛᱤ, ᱢᱚᱭᱩᱨᱵᱷᱚᱸᱡᱽ ᱨᱮ ᱥᱚᱢᱯᱚᱛᱛᱤ ᱟᱹᱰᱤᱜᱟᱱ ᱢᱮᱱᱟᱜᱼᱟ᱾ ᱳᱰᱤᱥᱟ ᱥᱚᱨᱠᱟᱨ ᱮᱲᱮ ᱮᱲᱮ ᱠᱟᱛᱮ ᱤᱫᱤ ᱠᱮᱫ ᱵᱚᱱᱟ᱾ ᱠᱷᱮᱞᱣᱟᱲ ᱪᱮᱫ ᱦᱚᱸ ᱵᱟᱭ ᱮᱢᱟ ᱵᱚᱱ ᱠᱟᱱᱟ᱾ ᱪᱟᱹᱠᱨᱤ ᱥᱮ ᱵᱟᱹᱠᱨᱤ ᱥᱮ ᱴᱷᱤᱠ ᱥᱮ ᱥᱮᱵᱟ ᱠᱚ ᱧᱟᱢᱮᱜᱼᱟ ᱥᱮ ᱥᱤᱠᱠᱷᱟ ᱠᱚ ᱧᱟᱢᱮᱜᱼᱟ, ᱪᱮᱫ ᱦᱚᱸ ᱵᱟᱠᱚ ᱧᱟᱢᱮᱜᱼᱟ᱾ ᱱᱚᱣᱟ ᱵᱷᱤᱰᱤᱭᱳ ᱵᱚ ᱧᱮᱞ ᱢᱟ ᱡᱚᱛᱚ ᱦᱚᱲ ᱜᱮ, ᱟᱨ ᱵᱚ ᱩᱭᱦᱟᱹᱨ ᱢᱟ, ᱟᱨ ᱡᱚᱛᱚ ᱜᱮ ᱱᱚᱣᱟ ᱢᱚᱭᱩᱨᱵᱷᱚᱸᱡᱽ ᱥᱴᱮᱴ ᱞᱟᱹᱜᱤᱫ ᱧᱟᱢ ᱞᱟᱹᱜᱤᱫ ᱡᱚᱛᱚ ᱦᱚᱲ ᱵᱚ ᱪᱷᱩᱴᱟᱹᱜ ᱢᱟ, ᱜᱚᱴᱟ ᱱᱚᱣᱟ ᱵᱷᱤᱰᱤᱭᱳ ᱯᱟᱥᱱᱟᱣ ᱢᱟ, ᱜᱚᱴᱟ ᱜᱮᱵᱚ ᱵᱚᱸᱜᱟ ᱵᱩᱨᱩᱭ ᱢᱟ, ᱡᱮᱢᱚᱱ ᱟᱵᱚᱣᱟᱜ ᱦᱚᱠ ᱟᱵᱚ ᱵᱚ ᱧᱟᱢ ᱨᱩᱣᱟᱹᱲ ᱢᱟ᱾ ᱟᱨ ᱡᱮᱢᱚᱱ ᱡᱚᱛᱚ ᱦᱚᱲ ᱜᱮ ᱯᱷᱮᱵᱽᱨᱩᱣᱟᱨᱤ 6 ᱛᱟᱹᱨᱤᱠᱷ ᱦᱤᱞᱳᱜ ᱫᱚ ᱡᱚᱛᱚ ᱦᱚᱲ ᱜᱮ ᱜᱩᱸᱰᱩᱨᱤᱭᱟᱹ ᱵᱚ ᱥᱮᱴᱮᱨᱚᱜ ᱢᱟ ᱟᱨ ᱩᱱᱠᱩᱣᱟᱜ ᱥᱚᱦᱤᱫ ᱫᱤᱵᱚᱥ ᱵᱚ ᱯᱟᱞᱚᱱ ᱢᱟ ᱟᱨ ᱩᱱᱠᱩᱣᱟᱜ ᱠᱩᱠᱢᱩ ᱵᱚ ᱞᱚᱜᱚᱱ ᱵᱚ ᱯᱩᱨᱟᱹᱣ ᱢᱟ᱾ ᱟᱹᱞᱤᱧᱟᱜ ᱟᱥᱟ, ᱟᱹᱞᱤᱧᱟᱜ ᱢᱮᱱ ᱫᱚ ᱡᱮ ᱟᱵᱚ ᱞᱚᱜᱚᱱ ᱧᱚᱜ ᱟᱵᱚᱣᱟᱜ ᱥᱴᱮᱴ ᱵᱚᱱ ᱧᱟᱢ ᱨᱩᱣᱟᱹᱲ ᱢᱟ, ᱟᱵᱚᱣᱟᱜ ᱦᱚᱠ ᱵᱚᱱ ᱧᱟᱢ ᱨᱩᱣᱟᱹᱲ ᱢᱟ᱾ ᱥᱟᱱᱟᱢ ᱦᱚᱲ ᱴᱷᱮᱱᱤᱧ ᱱᱮᱦᱚᱨᱚᱜ ᱠᱟᱱᱟ, ᱡᱮᱢᱚᱱ ᱜᱚᱴᱟ ᱜᱮ ᱱᱚᱣᱟ ᱵᱷᱤᱰᱤᱭᱳ ᱛᱟᱵᱚᱱ ᱯᱟᱥᱱᱟᱣ ᱯᱮ᱾ ᱟᱨ ᱜᱚᱴᱟ ᱜᱮ ᱛᱟᱵᱚᱱ ᱵᱚᱸᱜᱟ ᱵᱩᱨᱩᱭ ᱯᱮ, ᱡᱮ ᱩᱱᱠᱩ ᱠᱚ ᱱᱟᱯᱟᱭ ᱛᱮᱜᱮ ᱩᱱᱠᱩ ᱠᱚ ᱥᱮᱱᱚᱜ ᱢᱟ, ᱱᱟᱯᱟᱭ ᱛᱮᱜᱮ ᱠᱚ ᱨᱩᱣᱟᱹᱲ ᱢᱟ, ᱟᱨ ᱟᱵᱚᱣᱟᱜ ᱦᱚᱠ ᱠᱚ ᱟᱹᱜᱩ ᱟᱵᱚᱱ ᱢᱟ, ᱟᱨ ᱵᱤᱨ ᱠᱚᱣᱟᱜ ᱟᱥᱟ ᱵᱚ ᱯᱩᱨᱟᱹᱣ ᱢᱟ, ᱟᱨ ᱥᱟᱶᱛᱮ ᱥᱩᱱᱟᱹᱨᱟᱢ ᱜᱚᱢᱠᱮ ᱛᱟᱹᱠᱤᱱᱟᱜ ᱠᱩᱠᱢᱩ ᱦᱚᱸᱵᱚ ᱯᱩᱨᱟᱹᱣ ᱛᱟᱨᱟᱭ ᱢᱟ᱾ 6 ᱯᱷᱮᱵᱽᱨᱩᱣᱟᱨᱤ 2023 ᱤᱱᱟᱹ ᱦᱤᱞᱳᱜ ᱩᱭᱦᱟᱹᱨ ᱫᱚᱦᱚ ᱠᱟᱜ ᱢᱟ᱾ ᱟᱨ ᱟᱹᱞᱤᱧᱟᱜ ᱱᱚᱣᱟ ᱠᱷᱟᱴᱚ ᱢᱟᱪᱷᱟᱛᱮ ᱡᱟᱹᱥᱛᱤ ᱠᱟᱛᱷᱟ ᱵᱟᱝ ᱞᱟᱹᱭ ᱠᱟᱛᱮᱫ ᱱᱚᱰᱮ ᱜᱮᱞᱤᱧ ᱢᱩᱪᱟᱹᱫ ᱠᱮᱜᱼᱟ᱾ ᱥᱟᱱᱟᱢ ᱠᱚ ᱡᱚᱦᱟᱨ᱾